ᱞᱟᱹᱭ ᱧᱟᱢ ᱠᱮᱫᱟ, ᱵᱟᱥ ᱴᱨᱮᱱ, ᱵᱟᱥ ᱴᱨᱮᱱ᱾ ᱢᱮᱱᱠᱷᱟᱱ ᱫᱚ ᱡᱟᱢ ᱴᱨᱮᱱ ᱠᱟᱱᱟ, ᱡᱟᱢ ᱴᱨᱮᱱ ᱠᱟᱱᱟ, ᱡᱟᱢ ᱴᱨᱮᱱ ᱠᱟᱱᱟ᱾ ᱡᱟᱦᱟᱸᱭ ᱱᱩᱭ ᱡᱟᱢ ᱴᱨᱮᱱ ᱨᱟᱡᱽ, ᱱᱩᱭ ᱠᱚᱨᱚᱢᱪᱟᱸᱫᱽ, ᱱᱩᱭ ᱡᱚᱦᱟᱨ, ᱥᱟᱱᱟᱢ ᱫᱤᱥᱚᱢ ᱦᱚᱲ ᱠᱚ ᱥᱟᱹᱜᱩᱱ ᱟᱛᱟᱝ᱾ ᱛᱮᱦᱮᱧ ᱫᱚ ᱤᱧ ᱱᱚᱣᱟ ᱚᱱᱛᱚᱨ ᱟᱹᱨᱥᱤ, ᱛᱮᱦᱮᱧ ᱫᱚ ᱱᱚᱣᱟ ᱢᱟᱹᱭᱴᱷᱟᱱᱤ ᱟᱛᱳ ᱨᱮ ᱱᱚᱜᱼᱚᱭ ᱦᱮᱡ ᱟᱠᱟᱱᱟ᱾ ᱟᱨ ᱱᱚᱰᱮ ᱫᱚ ᱱᱚᱜᱼᱚᱭ ᱠᱮᱲᱦᱟ ᱢᱮᱞᱟ ᱢᱮᱱᱟᱜᱼᱟ᱾ ᱟᱫᱚ ᱱᱚᱰᱮ ᱠᱮᱲᱦᱟ ᱢᱮᱞᱟ ᱦᱩᱭᱩᱜ ᱠᱟᱱᱟ ᱟᱨ ᱦᱟᱹᱱᱠᱩ ᱦᱚᱲ ᱠᱚ ᱡᱟᱢᱟᱣ ᱠᱟᱱᱟ, ᱦᱟᱱᱛᱮ ᱛᱷᱚᱲᱟ ᱧᱮᱞ ᱧᱚᱜ ᱦᱚᱪᱚ ᱠᱚᱢ᱾ ᱟᱨ ᱱᱚᱜᱼᱚ ᱱᱚᱝᱠᱟ ᱦᱚᱲ ᱠᱚ ᱡᱟᱢᱟᱣ ᱠᱟᱱᱟ᱾ ᱟᱫᱚ ᱛᱮᱦᱮᱧ ᱱᱚᱰᱮᱱᱟᱜ ᱠᱮᱲᱦᱟ ᱢᱮᱞᱟ ᱪᱮᱫ ᱞᱮᱠᱟ ᱠᱟᱱᱟ ᱵᱟᱝ ᱠᱟᱱᱟ, ᱱᱚᱣᱟ ᱜᱮ ᱟᱯᱮ ᱥᱟᱱᱟᱢ ᱫᱤᱥᱚᱢ ᱦᱚᱲ ᱠᱚᱧ ᱱᱚᱰᱮᱱᱟᱜ ᱜᱨᱟᱣᱩᱱᱰ ᱨᱤᱯᱳᱨᱴ ᱤᱧ ᱞᱟᱹᱭ ᱟᱯᱮᱭᱟ᱾ ᱟᱫᱚ ᱱᱚᱰᱮ ᱢᱤᱫ ᱱᱩᱠᱩ ᱜᱩᱨᱩ ᱵᱟᱵᱟ ᱠᱚ ᱢᱮᱱᱟᱜ ᱠᱚᱣᱟ᱾ ᱟᱫᱚ ᱱᱩᱠᱩ ᱴᱷᱮᱡ ᱠᱷᱚᱡ ᱜᱮ ᱱᱚᱰᱮᱱᱟᱜ ᱛᱷᱚᱲᱟ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱟᱫᱚ ᱫᱮᱞᱟ ᱛᱚᱵᱮ ᱩᱱᱠᱩ ᱜᱩᱨᱩ ᱵᱟᱵᱟ ᱴᱷᱮᱡ ᱛᱷᱚᱲᱟ ᱵᱚᱱ ᱧᱟᱯᱟᱢ ᱞᱮᱱ ᱜᱮ᱾ ᱛᱚᱵᱮ ᱜᱩᱨᱩ ᱵᱟᱵᱟ, ᱡᱚᱦᱟᱨ ᱜᱮ᱾ ᱛᱚᱵᱮ ᱱᱚᱰᱮ ᱫᱚ ᱱᱚᱜᱼᱚᱭ ᱟᱹᱰᱤ ᱥᱟᱸᱜᱮ ᱦᱚᱲ ᱠᱚ ᱡᱟᱢᱟᱣ ᱠᱟᱱᱟ᱾ ᱟᱫᱚ ᱱᱚᱰᱮ ᱪᱮᱫ ᱦᱩᱭᱱᱟ? ᱦᱳᱭ, ᱡᱚᱛᱚ ᱧᱮᱧᱮᱞ ᱫᱤᱥᱚᱢ ᱯᱮᱲᱟ ᱠᱚ, ᱟᱹᱞᱤᱧ ᱥᱮᱫ ᱠᱷᱚᱱ ᱡᱚᱛᱚ ᱠᱚᱜᱮ ᱟᱹᱰᱤ ᱢᱟᱱᱚᱛ ᱡᱚᱦᱟᱨ᱾ ᱟᱨ ᱛᱮᱦᱮᱧ ᱫᱚᱞᱮ ᱦᱮᱡ ᱟᱠᱟᱱᱟ ᱱᱚᱰᱮ ᱢᱟᱹᱭᱴᱷᱟᱱᱤ ᱴᱟᱺᱰᱤ ᱨᱮ᱾ ᱱᱚᱰᱮ ᱫᱚ ᱠᱮᱲᱦᱟ ᱢᱮᱞᱟ ᱦᱩᱭᱩᱜᱼᱟ᱾ ᱱᱚᱰᱮ ᱫᱚ ᱮᱱᱛᱮᱫ ᱫᱤᱥᱚᱢ ᱜᱩᱨᱩ ᱠᱚᱣᱟᱜ ᱢᱮᱞᱟ᱾ ᱟᱞᱮ ᱫᱚ ᱚᱱᱠᱟ ᱜᱮ ᱜᱩᱨᱩ ᱵᱟᱵᱟ ᱮᱱᱛᱮᱫ ᱪᱮᱫ ᱞᱮᱠᱟ ᱟᱞᱮ ᱜᱩᱨᱩ ᱠᱚ ᱥᱮᱴᱮᱨ ᱟᱹᱜᱩ ᱟᱠᱟᱫ ᱞᱮᱭᱟ, ᱱᱚᱣᱟ ᱵᱟᱨᱮᱛᱮ ᱚᱱᱠᱟ ᱜᱮ ᱟᱞᱮ ᱦᱚᱸ ᱪᱮᱫ ᱤᱫᱤ ᱢᱟᱱᱛᱟᱨ ᱡᱷᱟᱹᱲᱱᱤ, ᱚᱱᱟ ᱫᱟᱨᱟᱭ ᱛᱮ ᱱᱚᱰᱮ ᱫᱚ ᱮᱱᱛᱮᱫ ᱵᱚᱸᱜᱟ ᱠᱚ ᱟᱨ ᱩᱱᱠᱩ ᱵᱚᱸᱜᱟ ᱮᱱᱛᱮᱫ ᱚᱠᱚᱭ ᱪᱮᱫ ᱞᱮᱠᱟ ᱟᱭᱟᱜ ᱫᱟᱲᱮ, ᱟᱭᱟᱜ ᱢᱟᱱᱛᱟᱨ ᱫᱟᱲᱮ ᱛᱮᱢ ᱥᱟᱦᱟᱜ ᱫᱟᱲᱮᱭᱟᱜᱼᱟᱭ᱾ ᱚᱠᱚᱭ ᱥᱟᱦᱟᱜ ᱫᱟᱲᱮ ᱠᱷᱟᱱ ᱩᱱᱤ ᱜᱮ ᱚᱱᱟ ᱟᱫᱷᱟᱨ ᱛᱮ ᱯᱟᱞᱮ ᱵᱚᱱ ᱵᱷᱳᱴ ᱫᱟᱲᱮᱭᱟᱜᱼᱟ᱾ ᱟᱫᱚ ᱱᱚᱜᱼᱚᱭ ᱟᱹᱰᱤ ᱢᱚᱡᱽ ᱠᱚ ᱢᱮᱞᱟ ᱦᱚᱪᱚᱭᱮᱫ ᱠᱟᱱᱟ ᱟᱨ ᱱᱤᱛ ᱦᱟᱹᱵᱤᱡ ᱚᱠᱟ ᱧᱮᱞ ᱟᱹᱜᱩ ᱟᱠᱟᱱ ᱫᱚ ᱟᱹᱰᱤ ᱵᱟᱹᱲᱦᱤᱭᱟᱹ ᱟᱴᱠᱟᱨ ᱤᱫᱤ ᱠᱟᱱᱟ᱾ ᱟᱨ ᱱᱚᱝᱠᱟ ᱜᱮ ᱱᱚᱣᱟ ᱫᱚ ᱵᱚᱞᱮᱧ ᱢᱮᱱᱮᱫ ᱠᱟᱱᱟ, ᱟᱵᱚ ᱱᱚᱜᱼᱚᱭ ᱫᱤᱥᱚᱢ ᱨᱮ ᱱᱤᱛ ᱦᱟᱹᱵᱤᱡ ᱛᱮ ᱟᱵᱚᱣᱟᱜ ᱥᱮᱫᱟᱭ ᱨᱮᱱᱟᱜ ᱟᱹᱨᱤᱪᱟᱹᱞᱤ, ᱜᱩᱱ ᱢᱟᱱᱛᱟᱨ ᱡᱷᱟᱹᱲᱱᱤ ᱟᱹᱰᱤ ᱥᱮᱫᱟᱭ ᱠᱷᱚᱱ ᱢᱮᱱᱟᱜ ᱤᱫᱤ ᱛᱟᱵᱚᱱᱟ᱾ ᱟᱫᱚ ᱱᱤᱛ ᱠᱟᱛᱮ ᱫᱚ ᱱᱚᱜᱼᱚ ᱱᱚᱝᱠᱟ ᱱᱟᱣᱟ ᱠᱚᱲᱟ ᱠᱚ ᱱᱚᱣᱟ ᱠᱚᱨᱮ ᱵᱟᱠᱚ ᱚᱱᱟᱜᱮ ᱫᱤᱥᱚᱢ ᱱᱚᱣᱟ ᱠᱚᱫᱚ ᱟᱹᱰᱤ ᱡᱟᱹᱨᱩᱲ ᱜᱮ ᱛᱟᱵᱚᱱᱟ ᱜᱩᱱ ᱢᱟᱱᱛᱟᱨ ᱡᱷᱟᱹᱨᱱᱤ ᱪᱮᱫ ᱫᱚᱦᱚᱭ ᱫᱚ᱾ ᱪᱮᱫᱟᱜ ᱮᱱᱟᱱ ᱫᱚ ᱱᱚᱜᱼᱚᱭ ᱱᱚᱝᱠᱟ ᱵᱤᱧ ᱜᱮᱨ ᱥᱮ ᱠᱤᱫᱤᱧ ᱜᱮᱨ ᱮᱢᱟᱱ ᱫᱚ ᱵᱟᱵᱚᱱ ᱤᱫᱤᱭᱮᱫ ᱠᱚ ᱛᱟᱦᱮᱱᱟ ᱰᱚᱠᱴᱚᱨ ᱴᱷᱮᱱ᱾ ᱟᱨ ᱱᱤᱛᱚᱜ ᱫᱚ ᱱᱚᱣᱟ ᱠᱚ ᱵᱤᱥᱣᱟᱥ ᱩᱴᱷᱟᱹᱣ ᱞᱟᱹᱜᱤᱫ ᱟᱨ ᱱᱤᱛᱚᱜ ᱱᱚᱣᱟ ᱠᱚ ᱞᱟᱹᱜᱤᱫ ᱦᱮᱸ ᱫᱚ ᱪᱮᱫᱟᱜ ᱱᱤᱛᱚᱜ ᱱᱚᱣᱟ ᱠᱚ ᱰᱷᱮᱨ ᱰᱟᱠᱛᱚᱨ ᱴᱷᱮᱡ ᱜᱮᱵᱚᱱ ᱪᱟᱞᱟᱜ ᱠᱟᱱᱟ ᱟᱨ ᱱᱚᱣᱟ ᱠᱚ ᱴᱷᱮᱡ ᱰᱷᱮᱨ ᱵᱤᱥᱣᱟᱥ ᱪᱟᱵᱟᱭᱮᱱᱟ, ᱚᱱᱠᱟ ᱵᱩᱡᱷᱟᱹᱜ ᱠᱟᱱᱟ᱾ ᱦᱳᱭ, ᱮᱱᱛᱮ ᱪᱮᱫᱟᱜ ᱱᱤᱛ ᱦᱟᱹᱵᱤᱡ ᱫᱚ ᱡᱩᱣᱟᱹᱱ ᱠᱚᱲᱟ ᱠᱚ ᱩᱱᱟᱹᱜ ᱱᱚᱣᱟ ᱨᱮ ᱫᱷᱮᱭᱟᱱ ᱵᱟᱠᱚ ᱮᱢᱟ᱾ ᱟᱫᱚ ᱟᱞᱮ ᱨᱮᱱ ᱜᱩᱨᱩ ᱵᱟᱵᱟ ᱠᱚ ᱟᱞᱮ ᱟᱹᱰᱤ ᱟᱹᱰᱤ ᱠᱚ ᱥᱟᱯᱳᱨᱴ ᱟᱨ ᱚᱱᱟ ᱨᱮᱱᱟᱜ ᱜᱮᱭᱟᱱ ᱵᱤᱫᱽᱭᱟ ᱠᱟᱛᱷᱟ ᱠᱚᱜᱮ ᱛᱮᱦᱮᱧ ᱟᱞᱮ ᱱᱚᱰᱮ ᱞᱮ ᱦᱮᱡ ᱠᱟᱛᱮ ᱱᱚᱰᱮ ᱩᱱᱠᱩ ᱨᱩᱢ ᱛᱮᱦᱮᱧ ᱫᱚ ᱟᱞᱮ ᱫᱚ ᱥᱮᱠᱮᱱᱰ ᱯᱨᱟᱭᱤᱡᱽ ᱨᱮᱱ ᱦᱩᱭ ᱠᱟᱱᱟ ᱢᱟᱹᱱᱭᱟᱹᱢ ᱢᱟ᱾ ᱛᱮᱦᱮᱧ ᱫᱚ ᱟᱯᱮ ᱥᱮᱠᱮᱱᱰ ᱯᱨᱟᱭᱤᱡᱽ, ᱛᱚ ᱯᱷᱟᱨᱥᱴ ᱯᱨᱟᱭᱤᱡᱽ ᱫᱚ ᱚᱠᱟ ᱨᱮᱱ ᱠᱚ ᱯᱟᱲᱟᱣ ᱞᱮᱱᱟ? ᱯᱷᱟᱨᱥᱴ ᱯᱨᱟᱭᱤᱡᱽ ᱫᱚ ᱢᱤᱜᱤ ᱰᱟᱵᱨᱟ᱾ ᱢᱤᱜᱤ ᱰᱟᱵᱨᱟ᱾ ᱟᱨ ᱟᱯᱮ ᱫᱚ ᱥᱮᱠᱮᱱᱰ ᱯᱨᱟᱭᱤᱡᱽ᱾ ᱟᱨ ᱛᱷᱟᱨᱰ ᱯᱨᱟᱭᱤᱡᱽ ᱫᱚ? ᱛᱷᱟᱨᱰ ᱯᱨᱟᱭᱤᱡᱽ ᱫᱚ ᱠᱟᱹᱬᱤ ᱵᱩᱥᱟᱹᱲ᱾ ᱛᱚᱵᱮ ᱱᱚᱰᱮᱱᱟᱜ ᱢᱮᱞᱟ ᱠᱷᱩᱵ ᱡᱚᱢᱠᱟᱣ ᱜᱮ ᱛᱟᱦᱮᱸ ᱠᱟᱱᱟ ᱥᱮ ᱪᱮᱫ? ᱦᱮᱸ, ᱧᱮᱞ ᱟᱫᱷᱟᱨ ᱛᱮᱫᱚ ᱵᱚᱞᱮ ᱱᱤᱛᱚᱜ ᱫᱚ ᱱᱚᱜᱼᱚᱭ ᱢᱮᱞᱟ ᱢᱚᱠᱚᱧ ᱮᱱ ᱠᱷᱟᱡ ᱫᱚ ᱠᱷᱟᱹᱞᱤ ᱦᱩᱭ ᱫᱮᱞᱟ ᱤᱫᱤᱭᱮᱱᱟ᱾ ᱮᱱᱟᱱ ᱫᱚ ᱟᱹᱰᱤ ᱵᱟᱹᱲᱦᱤᱭᱟᱹ ᱜᱮ ᱯᱩᱨᱟᱹ ᱜᱨᱟᱣᱩᱱᱰ ᱢᱚᱛᱞᱚᱵ ᱯᱮᱨᱮᱡ ᱛᱟᱦᱮᱸ ᱠᱟᱱᱟ᱾ ᱟᱨ ᱫᱤᱥᱚᱢ ᱫᱤᱥᱚᱢ ᱠᱷᱚᱱ ᱥᱟᱺᱜᱤᱧ ᱥᱟᱺᱜᱤᱧ ᱠᱷᱚᱱ ᱢᱚᱛᱞᱚᱵ ᱜᱩᱨᱩ ᱵᱟᱵᱟ ᱠᱚ ᱪᱟᱞᱟᱜ ᱠᱟᱱᱟ᱾ ᱟᱨ ᱟᱹᱰᱤ ᱵᱟᱹᱲᱦᱤᱭᱟᱹ ᱮᱠᱫᱚᱢ ᱧᱮᱞ ᱟᱪᱪᱷᱟ, ᱜᱩᱨᱩ ᱵᱟᱵᱟ ᱱᱟᱥᱮᱱᱟᱜ ᱱᱚᱰᱮ ᱠᱩᱞᱤ᱾ ᱟᱪᱪᱷᱟ, ᱱᱚᱣᱟ ᱚᱠᱟ ᱫᱚ ᱠᱟᱱᱦᱟ ᱢᱮᱞᱟ ᱦᱩᱭᱩᱜ ᱠᱟᱱ, ᱟᱫᱚ ᱱᱚᱣᱟ ᱨᱮ ᱫᱤᱥᱚᱢ ᱠᱷᱚᱱ ᱜᱩᱨᱩ ᱵᱟᱵᱟ ᱠᱚ ᱦᱤᱡᱩᱜ ᱠᱟᱱᱟ ᱟᱨ ᱵᱚᱞᱮ ᱟᱠᱚᱣᱟᱜ ᱛᱤᱱᱟᱹᱜ ᱵᱟᱰᱟᱭ ᱥᱮ ᱚᱱᱟ ᱨᱮᱭᱟᱜ ᱯᱨᱚᱫᱚᱨᱥᱚᱱ ᱠᱚ ᱩᱫᱩᱜ ᱮᱫᱟ, ᱥᱮ ᱪᱮᱫ? ᱦᱮᱸ, ᱱᱚᱣᱟ ᱫᱚ ᱮᱱᱛᱮ ᱧᱮᱞ ᱢᱮ, ᱚᱱᱮ ᱠᱚ ᱢᱮᱱᱟ ᱜᱩᱨᱩ ᱜᱩᱨᱩ ᱟᱞᱟᱜᱽ ᱟᱞᱟᱜᱽ ᱢᱮᱱᱟᱜ ᱠᱚᱣᱟ, ᱟᱫᱚ ᱯᱟᱥᱮᱡ ᱫᱚ ᱚᱠᱚᱭ ᱠᱚᱣᱟᱜ ᱟᱞᱟᱜᱽ ᱟᱞᱟᱜᱽ ᱜᱮᱭᱟᱱ ᱢᱮᱱᱟᱜ ᱛᱟᱠᱚᱣᱟ᱾ ᱟᱫᱚ ᱮᱱᱛᱮ ᱟᱠᱚ ᱟᱠᱚᱣᱟᱜ ᱜᱮᱭᱟᱱ ᱟᱫᱷᱟᱨ ᱛᱮ ᱱᱚᱰᱮ ᱫᱚ ᱟᱠᱚᱣᱟᱜ ᱯᱨᱚᱫᱚᱨᱥᱚᱱ ᱠᱚ ᱩᱫᱩᱜ ᱠᱟᱛᱮ ᱠᱚ ᱚᱱᱟ ᱜᱩᱨᱩ ᱠᱚ ᱥᱟᱦᱟᱭᱮᱫ ᱠᱚᱣᱟ᱾ ᱟᱪᱪᱷᱟ, ᱛᱚᱵᱮ ᱱᱚᱣᱟ ᱚᱠᱟ ᱫᱚ ᱟᱯᱮ, ᱟᱢ ᱵᱚᱞᱮ ᱱᱚᱣᱟ ᱜᱩᱨᱩ ᱵᱟᱵᱟ ᱥᱮ ᱱᱚᱣᱟ ᱠᱚ ᱚᱠᱟ ᱱᱚᱰᱮ ᱱᱚᱣᱟ ᱯᱨᱚᱫᱚᱨᱥᱚᱱ ᱞᱟᱹᱜᱤᱫ, ᱱᱚᱣᱟ ᱠᱮᱲᱦᱟ ᱢᱮᱞᱟ ᱨᱮ ᱦᱤᱡᱩᱜ ᱞᱟᱹᱜᱤᱫ ᱛᱤᱱᱟᱹᱜ ᱫᱤᱱ ᱠᱷᱚᱱ ᱱᱚᱣᱟᱢ ᱠᱩᱨᱩᱢᱩᱴᱩᱭᱮᱫᱟ? ᱥᱮ ᱛᱤᱱᱟᱹᱜ ᱫᱤᱱ ᱠᱷᱚᱱ ᱟᱢ ᱱᱚᱣᱟᱢ ᱵᱟᱝ, ᱱᱚᱣᱟ ᱫᱚ ᱤᱧ ᱦᱚᱸ ᱟᱹᱰᱤ ᱫᱤᱱ ᱠᱷᱚᱱ ᱜᱮ, ᱢᱚᱛᱞᱚᱵ, ᱚᱲᱟᱜ ᱨᱮᱜᱮ ᱮᱱᱛᱮ ᱠᱚ ᱫᱩᱲᱩᱵ ᱠᱟᱱᱟ, ᱚᱲᱟᱜ ᱵᱟᱜᱟᱱ ᱨᱮ᱾ ᱮᱱᱛᱮ ᱚᱱᱠᱟ ᱞᱟᱹᱴᱩ ᱵᱟᱨ ᱦᱚᱲ ᱛᱟᱦᱮᱸ ᱠᱟᱱᱟ᱾ ᱟᱫᱚ ᱚᱱᱠᱟ ᱜᱮ ᱩᱱᱠᱩ ᱢᱟᱱᱛᱟᱨ ᱡᱷᱟᱹᱨᱱᱤ ᱠᱚ ᱫᱩᱲᱩᱵ ᱠᱟᱱ ᱛᱟᱦᱮᱱᱟ᱾ ᱟᱫᱚ ᱤᱧ ᱦᱚᱸ ᱢᱤᱢᱤᱫ ᱜᱷᱟᱹᱲᱤ, ᱢᱤᱢᱤᱫ ᱜᱷᱟᱹᱲᱤ ᱫᱩᱲᱩᱵ ᱥᱚᱸᱜᱮᱭᱟᱠᱚ ᱠᱟᱱ ᱛᱟᱦᱮᱱᱟ᱾ ᱯᱟᱲᱦᱟᱜ ᱵᱚᱞᱮ ᱯᱟᱲᱦᱟᱜ ᱴᱟᱭᱤᱢ ᱚᱱᱟ ᱦᱚᱸᱧ ᱫᱷᱮᱭᱟᱱᱟᱜ ᱠᱟᱱ ᱛᱟᱦᱮᱱᱟ᱾ ᱟᱪᱪᱷᱟ, ᱯᱟᱲᱦᱟᱣ ᱦᱚᱸᱢ ᱯᱟᱲᱦᱟᱣ ᱠᱟᱱᱟ? ᱯᱟᱲᱦᱟᱣ ᱫᱚ ᱛᱤᱱᱟᱹᱜ ᱯᱮ ᱯᱟᱲᱦᱟᱣ ᱫᱚ ᱯᱟᱲᱦᱟᱣ ᱫᱚ ᱢᱩᱪᱟᱹᱫ ᱠᱮᱫᱟ ᱵᱚᱞᱮ ᱯᱟᱲᱦᱟᱣ? ᱟᱫᱚ ᱱᱤᱛᱚᱜ ᱫᱚ ᱱᱚᱣᱟ ᱜᱩᱨᱩ ᱵᱟᱵᱟ ᱨᱮᱦᱚᱸ ᱦᱮᱸ, ᱱᱚᱣᱟ ᱨᱮ ᱮᱱᱛᱮ ᱞᱮᱵᱮᱫ ᱠᱟᱛᱮ ᱮᱱᱠᱷᱟᱱ ᱫᱚ ᱜᱤᱫᱽᱨᱟᱹ ᱛᱟᱠᱞᱤᱯ ᱨᱮ ᱱᱚᱣᱟ ᱠᱚ ᱟᱪᱪᱷᱟ, ᱛᱚᱵᱮ ᱡᱟᱦᱟᱸᱭ ᱢᱟᱱ ᱞᱤᱭᱟ ᱡᱟᱭ, ᱡᱟᱦᱟᱸᱭ ᱫᱩᱠ ᱨᱮ ᱛᱟᱠᱞᱤᱯ ᱨᱮ ᱯᱟᱲᱟᱣ ᱞᱮᱱ ᱠᱷᱟᱡ, ᱟᱢ ᱠᱚ ᱠᱷᱚᱡᱽ ᱢᱮᱠᱷᱟᱡ ᱚᱸᱰᱮᱢ ᱪᱟᱞᱟᱜᱼᱟ? ᱦᱮᱸ, ᱪᱟᱞᱟᱜᱼᱟ᱾ ᱟᱨ ᱱᱚᱝᱠᱟ ᱫᱤᱥᱚᱢ ᱢᱟᱱᱣᱟ ᱛᱮ ᱧᱮᱧᱮᱞ ᱦᱩᱭᱩᱜᱼᱟ᱾ ᱟᱫᱚ ᱛᱮᱥᱟᱨ ᱯᱨᱟᱭᱤᱡᱽ ᱮ ᱮᱢᱟᱭ ᱠᱟᱱᱟ ᱛᱚᱵᱮ ᱟᱢᱟᱜ ᱯᱚᱨᱤᱪᱚᱭ? ᱟᱞᱮᱨᱮᱱ ᱡᱚᱜᱽ ᱢᱟᱹᱡᱷᱤ ᱨᱟᱢᱮᱥᱣᱚᱨ ᱴᱩᱰᱩ᱾ ᱢᱟᱦᱟᱜᱟᱢᱟ ᱯᱨᱚᱠᱷᱚᱸᱰ ᱨᱮᱱ ᱟᱨ ᱤᱧᱟᱹᱜ ᱧᱩᱛᱩᱢ ᱫᱚ ᱜᱚᱱᱮᱥ ᱦᱟᱸᱥᱫᱟ᱾ ᱴᱷᱤᱠ, ᱟᱭᱢᱟ ᱥᱟᱨᱦᱟᱣ᱾ ᱛᱚᱵᱮ ᱫᱤᱥᱚᱢ ᱨᱮ ᱥᱟᱱᱟᱢ ᱧᱮᱧᱮᱞ ᱯᱮᱲᱟ ᱦᱚᱲ ᱠᱚᱜᱮ, ᱱᱚᱜᱼᱚᱭ ᱱᱚᱰᱮᱱᱟᱜ ᱚᱠᱟ ᱢᱟᱭᱛᱷᱟᱱᱤ ᱨᱮᱭᱟᱜ ᱚᱠᱟ ᱢᱮᱞᱟ ᱛᱟᱦᱮᱸ ᱠᱟᱱ, ᱱᱚᱣᱟ ᱫᱚ ᱱᱚᱜᱼᱚ ᱱᱚᱝᱠᱟ ᱱᱩᱭᱮ ᱞᱟᱹᱭ ᱠᱮᱫ, ᱟᱨ ᱱᱩᱭ ᱦᱚᱸ ᱟᱭᱟᱜ ᱵᱟᱰᱟᱭ ᱞᱮᱠᱟᱛᱮ, ᱟᱭᱟᱜ ᱡᱟᱱᱠᱟᱨᱤ ᱦᱤᱥᱟᱹᱵ ᱛᱮ ᱱᱚᱜᱼᱚ ᱱᱚᱝᱠᱟᱭ ᱞᱟᱹᱭ ᱠᱮᱫᱟ ᱡᱮ ᱱᱚᱣᱟ ᱠᱮᱲᱦᱟ ᱢᱮᱞᱟ ᱨᱮ ᱱᱚᱝᱠᱟ ᱜᱮ ᱟᱹᱰᱤ ᱩᱛᱟᱹᱨ ᱜᱩᱨᱩ ᱵᱟᱵᱟ ᱠᱚ ᱱᱚᱰᱮ ᱠᱚ ᱦᱤᱡᱩᱜ ᱠᱟᱱᱟ, ᱟᱠᱚᱣᱟᱜ ᱯᱨᱚᱫᱚᱨᱥᱚᱱ ᱠᱚ ᱩᱫᱩᱜ ᱮᱫᱟ, ᱟᱨ ᱱᱚᱝᱠᱟ ᱞᱮᱠᱟᱛᱮ ᱱᱩᱠᱩ ᱱᱚᱰᱮ ᱯᱨᱟᱭᱤᱡᱽ ᱦᱚᱸᱠᱚ ᱩᱛᱱᱟᱹᱣ ᱮᱫᱟ᱾ ᱛᱚᱵᱮ ᱱᱮᱰᱮ ᱦᱟᱹᱨᱤᱡ ᱜᱮ ᱛᱮᱦᱮᱧ ᱫᱚ ᱱᱚᱣᱟ ᱠᱮᱲᱦᱟ ᱢᱮᱞᱟ ᱥᱟᱶ ᱛᱮᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾